ᱥᱟᱱᱛᱟᱲ, ᱡᱟᱦᱟᱸ ᱫᱚ ᱦᱩᱭᱩᱜ ᱠᱟᱱᱟ ᱜᱤᱨᱤᱰᱤ ᱡᱤᱞᱟ ᱨᱮᱭᱟᱜ ᱵᱮᱝᱜᱟᱵᱟᱫᱽ ᱯᱨᱚᱠᱷᱚᱸᱰ ᱨᱮᱭᱟᱜ ᱡᱟᱦᱟᱸ ᱡᱷᱟᱞᱟᱠᱰᱤᱦᱟ ᱯᱚᱧᱪᱟᱭᱮᱛ ᱠᱮ ᱚᱱᱛᱚᱨᱜᱚᱛ ᱦᱮᱱᱟᱜ ᱢᱳᱦᱚᱱᱯᱩᱨ ᱪᱩᱨᱩᱵᱟᱫᱟᱨ ᱨᱮᱱ ᱢᱤᱫ ᱦᱚᱲ, ᱡᱟᱦᱟᱸ ᱫᱚ ᱟᱵᱚ ᱥᱟᱱᱛᱟᱲ ᱟᱹᱫᱤᱵᱟᱹᱥᱤ ᱠᱟᱱᱟᱭ, ᱩᱱᱤ ᱱᱚᱣᱟ ᱨᱮ ᱧᱟᱢ ᱟᱠᱟᱫᱟ᱾ ᱦᱚᱲ ᱱᱚᱣᱟ ᱦᱚᱸᱠᱚ ᱥᱚᱪᱟᱣ ᱜᱮᱭᱟ ᱠᱚ, ᱚᱞ ᱯᱟᱲᱦᱟᱣ ᱠᱟᱛᱮ ᱡᱩᱫᱤ ᱟᱢ ᱵᱟᱢ ᱥᱟᱠᱥᱮᱥᱚᱜ ᱠᱟᱱᱟ, ᱛᱚᱵᱮ ᱟᱢ ᱢᱤᱫᱴᱮᱡ ᱟᱢ ᱞᱟᱹᱭ ᱠᱟᱛᱮ ᱩᱫᱟᱦᱚᱨᱚᱱ ᱠᱚ ᱮᱢᱟ ᱠᱤ ᱱᱩᱭ ᱯᱟᱲᱦᱟᱣ ᱠᱟᱛᱮ ᱡᱩᱫᱤ ᱵᱟᱭ ᱥᱟᱠᱥᱮᱥ ᱫᱟᱲᱮᱭᱟᱫᱟ, ᱛᱚ ᱯᱷᱤᱨ ᱟᱜᱽᱞᱟ ᱡᱮᱱᱟᱨᱮᱥᱚᱱ ᱨᱮ ᱚᱱᱟ ᱨᱮᱱᱟᱜ ᱤᱯᱷᱮᱠᱴ ᱯᱟᱲᱟᱜᱼᱟ᱾ ᱡᱟᱦᱟᱱᱟᱜ ᱠᱟᱹᱢᱤ ᱜᱮ ᱡᱩᱫᱤ ᱠᱩᱨᱩᱢᱩᱴᱩ ᱵᱚᱱ ᱠᱟᱹᱢᱤᱭᱟ, ᱮᱱᱠᱷᱟᱡ ᱢᱤᱫ ᱫᱤᱱ ᱟᱵᱚ ᱚᱱᱟ ᱡᱟᱭᱜᱟ ᱨᱮᱵᱚᱱ ᱥᱮᱴᱮᱨ ᱫᱟᱲᱮᱭᱟᱜᱼᱟ, ᱡᱟᱦᱟᱸ ᱫᱚ ᱟᱵᱚᱣᱟᱜ ᱞᱟᱡᱽ ᱛᱟᱦᱮᱱ ᱠᱟᱱ᱾ ᱡᱚᱛᱚ ᱦᱚᱲ ᱴᱷᱮᱱ ᱜᱮ ᱚᱞ ᱯᱟᱲᱦᱟᱣ ᱠᱟᱛᱮ ᱢᱤᱫᱴᱮᱡ ᱥᱳᱥᱟᱭᱴᱤ ᱥᱮᱫ ᱠᱷᱚᱱ ᱟᱹᱰᱤ ᱢᱟᱨᱟᱝ ᱯᱨᱮᱥᱟᱨ ᱛᱟᱦᱮᱱ ᱠᱟᱱᱟ ᱠᱤ ᱚᱞ ᱯᱟᱲᱦᱟᱣ ᱠᱟᱛᱮ ᱡᱩᱫᱤ ᱟᱢ ᱡᱚᱵ ᱵᱟᱢ ᱧᱟᱢ ᱮᱫᱟ, ᱛᱚᱵᱮ ᱢᱤᱫᱴᱮᱡ ᱟᱵᱚ ᱥᱳᱥᱟᱭᱴᱤ ᱠᱷᱚᱱ ᱵᱷᱚᱨᱚᱥᱟ ᱩᱴᱷᱟᱹᱜ ᱠᱟᱱ ᱛᱟᱠᱚᱣᱟ᱾ ᱜᱚᱜᱚ ᱵᱟᱵᱟ ᱟᱨ ᱚᱲᱟᱜ ᱨᱮᱱ ᱡᱚᱛᱚ ᱦᱚᱲ ᱠᱚ ᱤᱧ ᱫᱷᱚᱱᱭᱚᱵᱟᱫ ᱤᱧ ᱮᱢᱟ ᱠᱚᱣᱟ, ᱥᱟᱶᱛᱮ ᱡᱷᱟᱲᱠᱷᱚᱸᱰ ᱥᱚᱨᱠᱟᱨ᱾ ᱟᱭᱟᱜ ᱱᱚᱣᱟ ᱞᱟᱹᱜᱤᱫ ᱮ ᱛᱮᱭᱟᱨᱤᱭᱮᱫ ᱛᱟᱦᱮᱸᱫ ᱥᱮ ᱪᱮᱫ ᱞᱮᱠᱟ ᱠᱟᱛᱮ ᱨᱮ ᱱᱩᱱᱟᱹᱜ ᱫᱷᱟᱹᱨᱤᱡ ᱮ ᱥᱮᱴᱮᱨ ᱟᱠᱟᱱᱟ, ᱛᱚ ᱩᱱᱤ ᱠᱷᱚᱡ ᱜᱮ ᱦᱟᱸᱜ ᱤᱧ ᱧᱟᱯᱟᱢ ᱠᱟᱛᱮ ᱤᱧ ᱵᱟᱲᱟᱭ ᱦᱚᱪᱚ ᱵᱚᱱᱟ᱾ ᱡᱚᱦᱟᱨ, ᱟᱯᱮ ᱥᱟᱱᱟᱢ ᱠᱚᱣᱟᱜ ᱥᱟᱹᱜᱩᱱ ᱫᱟᱨᱟᱢ ᱦᱮᱱᱟᱜᱼᱟ ᱥᱟᱱᱛᱷᱟᱞᱤ GRD news ᱨᱮ᱾ ᱡᱚᱛᱚ ᱦᱚᱲ ᱠᱷᱚᱵᱚᱨ ᱛᱟᱞᱟ ᱛᱮᱵᱚᱱ ᱵᱟᱲᱟᱭ ᱧᱟᱢ ᱟᱠᱟᱫᱟ ᱡᱮ ᱦᱚᱞᱟ ᱯᱟᱨᱚᱢᱮᱱ 12 ᱡᱩᱞᱟᱭ ᱦᱤᱞᱳᱜ ᱡᱟᱦᱟᱸ ᱫᱚ ᱡᱷᱟᱲᱠᱷᱚᱸᱰ ᱯᱚᱱᱚᱛ ᱨᱮᱱ ᱥᱤᱨᱟᱹ ᱢᱚᱱᱛᱨᱤ ᱦᱮᱢᱚᱱᱛᱚ ᱥᱚᱨᱮᱱ ᱡᱷᱟᱲᱠᱷᱚᱸᱰ ᱨᱮᱭᱟᱜ ᱡᱚᱛᱚ ᱡᱤᱞᱟ ᱠᱷᱚᱱ PGT teacher ᱱᱤᱭᱩᱠᱛᱤ ᱯᱚᱫᱽ ᱨᱮ ᱮᱢᱟᱜ ᱠᱚᱣᱟ᱾ ᱛᱚ ᱚᱱᱟ ᱠᱚ ᱢᱩᱫᱽᱨᱮ ᱢᱤᱫ ᱱᱚᱝᱠᱟᱱ ᱦᱚᱲ ᱥᱟᱶ ᱠᱷᱚᱵᱚᱨ ᱧᱟᱢ ᱠᱟᱱᱟ, ᱡᱟᱦᱟᱸ ᱫᱚ ᱜᱤᱨᱤᱰᱤ ᱡᱤᱞᱟ ᱨᱮ ᱱᱚᱝᱠᱟ ᱵᱟᱲᱟᱭ ᱧᱟᱢ ᱠᱟᱱᱟ ᱡᱮ ᱢᱤᱫᱴᱮᱡ ᱥᱟᱱᱛᱟᱲ, ᱡᱟᱦᱟᱸ ᱫᱚ ᱦᱩᱭᱩᱜ ᱠᱟᱱᱟ ᱜᱤᱨᱤᱰᱤ ᱡᱤᱞᱟ ᱨᱮᱭᱟᱜ ᱵᱮᱝᱜᱟᱵᱟᱫᱽ ᱯᱨᱚᱠᱷᱚᱸᱰ ᱨᱮᱭᱟᱜ ᱡᱟᱦᱟᱸ ᱡᱷᱟᱞᱟᱠᱰᱤᱦᱟ ᱯᱚᱧᱪᱟᱭᱮᱛ ᱠᱮ ᱚᱱᱛᱚᱨᱜᱚᱛ ᱦᱮᱱᱟᱜ ᱢᱳᱦᱚᱱᱯᱩᱨ ᱪᱩᱨᱩᱵᱟᱫᱟᱨ ᱨᱮᱱ ᱢᱤᱫ ᱦᱚᱲ, ᱡᱟᱦᱟᱸ ᱫᱚ ᱟᱵᱚ ᱥᱟᱱᱛᱟᱲ ᱟᱹᱫᱤᱵᱟᱹᱥᱤ ᱠᱟᱱᱟᱭ, ᱩᱱᱤ ᱱᱚᱣᱟ ᱨᱮ ᱧᱟᱢ ᱟᱠᱟᱫᱟᱭ᱾ ᱛᱚ ᱩᱱᱤ ᱥᱮᱫ ᱧᱟᱯᱟᱢᱚᱜ ᱞᱟᱹᱜᱤᱫ ᱛᱮ ᱛᱮᱦᱮᱧ ᱥᱮᱴᱮᱨ ᱦᱩᱭ ᱠᱟᱱᱟ ᱥᱟᱱᱛᱷᱟᱞᱤ GRD news ᱨᱮᱱ ᱴᱤᱢ᱾ ᱛᱚ ᱩᱱᱤ ᱠᱷᱚᱡ ᱜᱮᱵᱚᱱ ᱵᱟᱲᱟᱭᱟ ᱡᱮ ᱩᱱᱤ ᱪᱮᱫ ᱞᱮᱠᱟ ᱟᱭᱟᱜ ᱱᱚᱣᱟ ᱞᱟᱹᱜᱤᱫ ᱮ ᱛᱮᱭᱟᱨᱤᱭᱮᱫ ᱛᱟᱦᱮᱸᱫ ᱥᱮ ᱪᱮᱫ ᱞᱮᱠᱟ ᱠᱟᱛᱮ ᱨᱮ ᱱᱩᱱᱟᱹᱜ ᱫᱷᱟᱹᱨᱤᱡ ᱮ ᱥᱮᱴᱮᱨ ᱟᱠᱟᱱᱟ᱾ ᱛᱚ ᱩᱱᱤ ᱠᱷᱚᱡ ᱜᱮ ᱦᱟᱸᱜ ᱤᱧ ᱧᱟᱯᱟᱢ ᱠᱟᱛᱮ ᱤᱧ ᱵᱟᱲᱟᱭ ᱦᱚᱪᱚ ᱵᱚᱱᱟ᱾ ᱛᱚ ᱪᱚᱞᱚ ᱵᱷᱤᱰᱤᱭᱳ ᱮᱦᱚᱵ ᱠᱷᱚᱱ ᱢᱩᱪᱟᱹᱫ ᱫᱷᱟᱹᱨᱤᱡ ᱧᱮᱞ ᱛᱟᱵᱚᱱ ᱯᱮ᱾ ᱛᱚ ᱡᱟᱦᱟᱸᱭ ᱱᱚᱰᱮ ᱫᱟᱫᱟ ᱵᱚᱱ ᱧᱮᱞ ᱧᱟᱢᱮ ᱠᱟᱱ, ᱱᱩᱭ ᱜᱮ ᱦᱟᱸᱜ ᱤᱧ ᱞᱟᱹᱭ ᱟᱵᱚᱱ ᱠᱟᱱ ᱛᱟᱦᱮᱸᱫ ᱱᱩᱭ ᱤᱫᱤ ᱠᱟᱛᱮ ᱜᱮ᱾ ᱛᱚ ᱫᱟᱫᱟ, ᱥᱟᱱᱟᱢ ᱠᱷᱚᱡ ᱞᱟᱦᱟᱨᱮ ᱟᱢ ᱥᱟᱱᱛᱷᱟᱞᱤ GRD news ᱯᱟᱦᱴᱟ ᱥᱮᱫ ᱠᱷᱚᱱ ᱰᱷᱮᱨ ᱥᱟᱨᱟ ᱵᱟᱫᱷᱟᱭ᱾ ᱟᱨ ᱡᱟᱦᱟᱸ ᱫᱚ ᱟᱢ ᱛᱮᱦᱮᱧ ᱱᱚᱣᱟ ᱵᱤᱱᱤᱰ ᱨᱮ ᱥᱮ ᱱᱚᱣᱟ PGT master ᱨᱮ ᱡᱟᱦᱟᱸ ᱱᱤᱭᱩᱠᱛᱤ ᱯᱚᱛᱨ ᱦᱮᱢᱟᱱᱛ ᱥᱚᱨᱮᱱᱟᱜ ᱛᱤ ᱛᱮᱯᱮ ᱧᱟᱢ ᱠᱮᱜᱼᱟ, ᱛᱚ ᱥᱟᱱᱟᱢ ᱠᱷᱚᱡ ᱢᱟᱲᱟᱝ ᱨᱮ ᱪᱮᱫ ᱞᱮᱠᱟᱢ ᱵᱩᱡᱷᱟᱹᱣᱮᱜᱼᱟ? ᱥᱟᱱᱟᱢ ᱠᱷᱚᱡ ᱞᱟᱦᱟᱨᱮ ᱥᱟᱱᱛᱷᱟᱞᱤ GRD channel, ᱟᱢ ᱦᱚᱸ ᱟᱹᱰᱤ ᱟᱹᱰᱤ ᱥᱟᱨᱦᱟᱣ ᱡᱮ ᱱᱚᱰᱮᱢ ᱥᱮᱴᱮᱨᱮᱱᱟ᱾ ᱟᱨ ᱱᱤᱥᱪᱤᱛ ᱨᱩᱯ ᱛᱮ ᱱᱚᱣᱟ PGT ᱱᱤᱭᱩᱠᱛᱤ ᱧᱟᱢ ᱠᱟᱛᱮ ᱟᱹᱰᱤ ᱠᱩᱥᱤ ᱵᱩᱡᱷᱟᱹᱜ ᱠᱟᱱᱟ᱾ ᱟᱹᱰᱤ ᱫᱤᱱ ᱠᱷᱚᱱᱟᱜ ᱥᱚᱝᱜᱷᱚᱨᱥ ᱱᱚᱣᱟ ᱯᱤᱪᱷᱮ ᱨᱮ ᱛᱟᱦᱮᱸ ᱠᱟᱱᱟ, ᱚᱱᱟ ᱨᱮᱱᱟᱜ ᱥᱚᱯᱷᱚᱞᱛᱟ ᱧᱟᱢ ᱠᱟᱛᱮ ᱟᱹᱰᱤ ᱠᱷᱩᱥᱤ ᱵᱩᱡᱷᱟᱹᱜ ᱠᱟᱱᱟ᱾ ᱟᱨ ᱱᱚᱣᱟ ᱞᱟᱹᱜᱤᱫ ᱥᱟᱱᱟᱢ ᱠᱷᱚᱱ ᱞᱟᱦᱟᱨᱮ ᱜᱚᱜᱚ ᱵᱟᱵᱟ ᱟᱨ ᱚᱲᱟᱜ ᱨᱮᱱ ᱡᱚᱛᱚ ᱦᱚᱲ ᱠᱚ ᱤᱧ ᱫᱷᱚᱱᱭᱚᱵᱟᱫ ᱤᱧ ᱮᱢᱟ ᱠᱚᱣᱟ, ᱥᱟᱶᱛᱮ ᱡᱷᱟᱲᱠᱷᱚᱸᱰ ᱥᱚᱨᱠᱟᱨ, ᱡᱟᱦᱟᱸᱭ ᱫᱚ ᱥᱟᱹᱦᱤ ᱥᱚᱢᱚᱭ ᱨᱮ ᱥᱟᱹᱦᱤ ᱱᱤᱭᱩᱠᱛᱤ ᱩᱰᱩᱝ ᱠᱮᱫᱟ, ᱚᱱᱟ ᱞᱟᱹᱜᱤᱫ ᱛᱮ ᱡᱷᱟᱲᱠᱷᱚᱸᱰ ᱥᱚᱨᱠᱟᱨ ᱦᱚᱸ ᱟᱹᱰᱤ ᱟᱹᱰᱤ ᱥᱟᱨᱦᱟᱣ᱾ ᱛᱚ ᱡᱟᱦᱟᱸ ᱱᱚᱣᱟ ᱛᱮᱭᱟᱨᱤ ᱨᱮ ᱡᱟᱦᱟᱸ ᱜᱷᱟᱨᱚᱸᱡᱽ ᱨᱮᱱ ᱠᱟᱛᱷᱟ ᱤᱫᱤ ᱠᱟᱛᱮᱢ ᱞᱟᱹᱭ ᱠᱮᱫᱟ, ᱡᱟᱦᱟᱸ ᱫᱚ ᱜᱚᱜᱚ ᱵᱟᱵᱟ, ᱛᱚ ᱱᱚᱣᱟ ᱛᱮᱭᱟᱨᱤ ᱞᱟᱹᱜᱤᱫ ᱛᱮ ᱥᱟᱱᱟᱢ ᱠᱷᱚᱱ ᱜᱚᱲᱚ ᱚᱠᱚᱭᱟᱜ ᱮᱢ ᱧᱟᱢ ᱞᱮᱜᱼᱟ ᱜᱷᱟᱨᱚᱸᱡᱽ ᱠᱷᱚᱱ? ᱚᱲᱟᱜ ᱨᱮᱱ ᱡᱚᱛᱚ ᱦᱚᱲ ᱜᱮ, ᱜᱚᱜᱚ ᱵᱟᱵᱟ ᱥᱟᱶᱛᱮ ᱚᱲᱟᱜ ᱨᱮ ᱛᱤᱱᱟᱹᱜ ᱢᱮᱢᱵᱟᱨᱥ ᱦᱮᱱᱟᱜ ᱠᱚᱣᱟ, ᱡᱚᱛᱚ ᱦᱚᱲᱟᱜ ᱜᱮ ᱟᱹᱰᱤ ᱜᱟᱱ ᱥᱟᱯᱳᱨᱴ ᱛᱟᱦᱮᱸ ᱠᱟᱱᱟ ᱱᱚᱣᱟ ᱨᱮ᱾ ᱟᱨ ᱥᱮᱞᱯᱷ ᱠᱩᱨᱩᱢᱩᱴᱩ ᱦᱚᱸ ᱟᱹᱰᱤ ᱜᱟᱱ ᱛᱟᱦᱮᱸ ᱠᱟᱱᱟ, ᱟᱹᱰᱤ ᱫᱤᱱ ᱠᱷᱚᱱ ᱱᱚᱣᱟ ᱨᱮ ᱞᱟᱜᱟᱣ ᱛᱟᱦᱮᱸ ᱠᱟᱱᱟ᱾ 19-21 ᱨᱮ ᱯᱤᱡᱤ ᱯᱩᱨᱟᱹᱣ ᱮᱱᱟ, ᱯᱷᱤᱨ ᱯᱤᱡᱤ ᱯᱩᱨᱟᱹᱣ ᱠᱟᱛᱮ ᱚᱱᱟ ᱥᱟᱶᱜᱮ 21-23 ᱨᱮ ᱵᱤᱮᱰ ᱯᱩᱨᱟᱹᱣ ᱮᱱᱟ, ᱯᱷᱤᱨ ᱟᱯᱮᱭᱟᱨᱤᱝ ᱠᱷᱚᱱ ᱯᱷᱚᱨᱢ ᱯᱮᱨᱮᱡ ᱦᱩᱭ ᱞᱮᱱᱟ᱾ ᱟᱨ ᱡᱟ ᱯᱷᱚᱨᱢ ᱦᱮᱡ ᱮᱱ ᱠᱷᱟᱱ ᱚᱱᱟ ᱚᱠᱛᱮ ᱠᱷᱚᱱ ᱜᱮ ᱡᱟᱫᱟ ᱡᱳᱨᱥᱳᱨ ᱠᱟᱛᱮ ᱛᱮᱭᱟᱨᱤ ᱞᱟᱜᱟᱣ ᱦᱩᱭᱱᱟ᱾ ᱛᱚ ᱫᱟᱫᱟ, ᱡᱟᱦᱟᱸ ᱧᱮᱞᱚᱜᱼᱟ ᱛᱮᱭᱟᱨᱤ ᱚᱠᱛᱮ ᱢᱤᱫ ᱵᱟᱨ ᱟᱹᱰᱤ ᱚᱱᱠᱟ ᱥᱚᱢᱚᱥᱭᱟ ᱦᱤᱡᱩᱜᱼᱟ, ᱡᱟᱦᱟᱸ ᱟᱢ ᱥᱟᱶᱛᱮ ᱚᱱᱠᱟ ᱡᱤᱭᱚᱱ ᱨᱮ ᱡᱟᱦᱟᱱ ᱥᱚᱢᱚᱥᱭᱟ ᱠᱚ ᱦᱮᱡ ᱞᱮᱱᱟ ᱥᱮ ᱪᱮᱫ? ᱟᱨ ᱡᱩᱫᱤ ᱦᱮᱡ ᱞᱮᱱ ᱠᱷᱟᱡ ᱚᱱᱠᱟᱱ ᱡᱟᱦᱟᱸ ᱯᱩᱨᱟᱹ ᱟᱱᱟᱴ ᱥᱚᱢᱚᱥᱭᱟ ᱥᱮ ᱟᱢ ᱚᱱᱟ ᱚᱠᱟᱴᱟᱜ ᱦᱮᱡ ᱟᱫ ᱢᱮ ᱛᱟᱦᱮᱸᱜᱼᱟ? ᱥᱚᱢᱚᱥᱭᱟ ᱫᱚ ᱵᱤᱞᱠᱩᱞ ᱦᱤᱡᱩᱜ ᱜᱮᱭᱟ, ᱡᱚᱛᱚ ᱦᱚᱲ ᱴᱷᱮᱱ ᱜᱮ ᱚᱞ ᱯᱟᱲᱦᱟᱣ ᱠᱟᱛᱮ ᱢᱤᱫᱴᱮᱡ ᱥᱳᱥᱟᱭᱴᱤ ᱥᱮᱫ ᱠᱷᱚᱱ ᱟᱹᱰᱤ ᱢᱟᱨᱟᱝ ᱯᱨᱮᱥᱟᱨ ᱛᱟᱦᱮᱱ ᱠᱟᱱᱟ ᱠᱤ ᱚᱞ ᱯᱟᱲᱦᱟᱣ ᱠᱟᱛᱮ ᱡᱩᱫᱤ ᱟᱢ ᱡᱚᱵ ᱵᱟᱢ ᱧᱟᱢ ᱮᱫᱟ, ᱛᱚᱵᱮ ᱢᱤᱫᱴᱮᱡ ᱟᱵᱚ ᱥᱳᱥᱟᱭᱴᱤ ᱠᱷᱚᱱ ᱵᱷᱚᱨᱚᱥᱟ ᱩᱴᱷᱟᱹᱜ ᱠᱟᱱ ᱛᱟᱠᱚᱣᱟ, ᱯᱟᱲᱦᱟᱭ ᱠᱷᱚᱱ ᱟᱵᱚ ᱥᱳᱥᱟᱭᱴᱤ ᱨᱮᱱ ᱵᱷᱚᱨᱚᱥᱟ ᱩᱴᱷᱟᱹᱜ ᱠᱟᱱ ᱛᱟᱠᱚᱣᱟ ᱠᱤ ᱚᱞ ᱯᱟᱲᱦᱟᱣ ᱠᱟᱛᱮ ᱡᱟᱫᱟ ᱠᱩᱪ ᱥᱟᱠᱥᱮᱥ ᱵᱟᱝ ᱧᱟᱢᱚᱜ ᱠᱟᱱᱟ, ᱚᱱᱟ ᱠᱟᱨᱚᱱ ᱛᱮ ᱚᱱᱟ ᱨᱮᱱᱟᱜ ᱵᱚᱦᱩᱛ ᱵᱟᱲᱟ ᱯᱨᱮᱥᱟᱨ ᱛᱟᱦᱮᱸ ᱠᱟᱱᱟ᱾ ᱯᱷᱤᱨ ᱟᱯᱱᱟᱨ ᱯᱚᱨᱤᱵᱟᱨ ᱨᱮᱦᱚᱸ ᱠᱤᱛᱱᱟ ᱫᱤᱱᱮ ᱥᱟᱯᱳᱨᱴ ᱟᱢᱟ, ᱚᱱᱟ ᱤᱭᱟᱹᱛᱮ ᱚᱱᱟ ᱦᱚᱸ ᱯᱨᱮᱥᱟᱨ ᱛᱟᱦᱮᱱ ᱠᱟᱱ ᱜᱮᱭᱟ᱾ ᱛᱚ ᱮᱠᱟᱞ ᱠᱟᱱᱟ, ᱱᱚᱣᱟ ᱫᱚ ᱥᱟᱹᱨᱤᱜᱮ ᱥᱚᱢᱟᱡᱽ ᱨᱮ ᱡᱩᱫᱤ ᱚᱞ ᱯᱟᱲᱦᱟᱣ ᱠᱟᱛᱮ, ᱠᱷᱟᱥ ᱠᱟᱛᱮ ᱟᱛᱳ ᱫᱤᱥᱚᱢ ᱨᱮᱫᱚ ᱰᱷᱮᱨ ᱠᱟᱭᱛᱮ ᱧᱮᱞᱚᱜᱼᱟ ᱡᱮ ᱚᱞ ᱯᱟᱲᱦᱟᱣ ᱠᱟᱛᱮ ᱡᱩᱫᱤ ᱚᱱᱠᱟ ᱡᱟᱦᱟᱱ ᱪᱟᱹᱠᱨᱤ ᱠᱚ ᱥᱮ ᱡᱟᱦᱟᱱ ᱚᱱᱠᱟ ᱥᱟᱠᱥᱮᱥ ᱵᱟᱝ ᱧᱟᱢᱚᱜᱼᱟ, ᱮᱱᱠᱷᱟᱱ ᱟᱹᱰᱤ ᱦᱚᱲ ᱟᱹᱰᱤ ᱞᱮᱠᱟ ᱠᱟᱛᱷᱟ ᱠᱚ ᱨᱚᱲ ᱜᱮᱭᱟ᱾ ᱱᱚᱣᱟ ᱫᱚ ᱥᱟᱹᱨᱤᱜᱮ ᱟᱵᱚ ᱥᱟᱱᱛᱟᱲ ᱥᱚᱢᱟᱡᱽ ᱥᱩᱢᱩᱝ ᱫᱚ ᱵᱟᱝ, ᱱᱚᱣᱟ ᱫᱚ ᱡᱚᱛᱚ ᱥᱚᱢᱟᱡᱽ ᱨᱮᱜᱮ ᱦᱩᱭᱩᱜ ᱛᱟᱦᱮᱱᱟ᱾ ᱛᱚ ᱫᱟᱫᱟ, ᱡᱟᱦᱟᱸ ᱱᱤᱛᱚᱜ ᱟᱢ ᱡᱩᱫᱤ ᱱᱤᱭᱟᱹᱢ ᱧᱟᱢ ᱟᱠᱟᱫᱟ, ᱛᱚ ᱪᱮᱫ ᱥᱟᱵᱡᱮᱠᱴ ᱤᱫᱤ ᱠᱟᱛᱮ ᱱᱤᱭᱩᱠᱛᱤᱢ ᱧᱟᱢ ᱟᱠᱟᱫᱟ? ᱦᱮᱸ, ᱤᱧᱟᱹᱜ ᱫᱚ ᱢᱮᱛᱷᱟᱢᱮᱴᱤᱠᱥ ᱥᱟᱵᱡᱮᱠᱴ ᱠᱟᱱᱟ, ᱟᱨ ᱢᱮᱛᱷᱟᱢᱮᱴᱤᱠ ᱨᱮᱜᱮ ᱱᱤᱭᱩᱠᱛᱤ ᱧᱟᱢ ᱟᱠᱟᱱᱟ᱾ ᱫᱟᱫᱟ, ᱟᱨᱦᱚᱸᱧ ᱠᱩᱞᱤ ᱢᱮᱭᱟ, ᱡᱟᱦᱟᱸ ᱫᱚ ᱱᱤᱭᱩᱠᱛᱤ ᱯᱚᱛᱨᱚ ᱯᱮ ᱧᱟᱢ ᱠᱮᱫᱟ, ᱛᱚ ᱟᱢᱟᱜ ᱱᱤᱛ ᱫᱷᱟᱹᱨᱤᱡ ᱛᱮ ᱡᱟᱦᱟᱸ ᱚᱱᱟ ᱨᱮᱭᱟᱜ ᱚᱠᱟᱴᱟᱜ ᱰᱤᱥᱴᱤᱠ ᱠᱚ ᱵᱟᱲᱟᱭ ᱠᱟᱜᱼᱟ, ᱭᱟ ᱟᱢᱟᱜ ᱤᱪᱪᱷᱟ ᱚᱠᱟᱴᱟᱜ ᱰᱤᱥᱴᱤᱠ ᱨᱮ ᱢᱮᱱᱟᱜᱼᱟ? ᱰᱤᱥᱴᱤᱠ ᱟᱞᱚᱴᱢᱮᱱᱴ ᱫᱚ ᱵᱟᱝ ᱧᱟᱢ ᱟᱠᱟᱱᱟ, 15 ᱛᱟᱹᱨᱤᱠᱷ ᱛᱚᱠ ᱠᱚ ᱢᱮᱱ ᱠᱟᱫᱟ ᱰᱤᱥᱴᱤᱠ ᱟᱞᱚᱴᱢᱮᱱᱴ ᱧᱟᱢᱚᱜᱼᱟ᱾ ᱟᱨ ᱦᱟᱞᱟᱝᱠᱤ ᱡᱟᱦᱟᱸ ᱞᱮᱠᱟ ᱵᱟᱰᱟᱭ ᱧᱟᱢᱚᱜ ᱠᱟᱱᱟ, ᱞᱟᱦᱟ ᱠᱷᱚᱱ ᱟᱯᱱᱟᱨ ᱦᱳᱢ ᱰᱤᱥᱴᱤᱠ ᱜᱮᱠᱚ ᱮᱢᱚᱜ ᱠᱟᱱᱟ᱾ ᱟᱪᱪᱷᱟ᱾ ᱛᱚ 15 ᱛᱟᱹᱨᱤᱠᱷ ᱛᱚᱠ ᱠᱞᱤᱭᱟᱨ ᱦᱩᱭᱩᱜᱼᱟ᱾ ᱪᱚᱞᱚ, ᱡᱟᱦᱟᱸ ᱫᱚ ᱫᱟᱫᱟᱭ ᱞᱟᱹᱭ ᱠᱮᱜᱼᱟ ᱱᱤᱛ ᱫᱷᱟᱹᱨᱤᱡ ᱦᱟᱸᱜ ᱰᱤᱥᱴᱨᱤᱠᱴ ᱨᱮᱭᱟᱜ ᱥᱮ ᱚᱱᱠᱟ ᱚᱠᱟᱨᱮ ᱦᱟᱸᱜ ᱵᱟᱦᱟᱞ ᱠᱚ ᱮᱢᱟ ᱠᱚᱣᱟ, ᱚᱱᱟ ᱫᱚ ᱦᱟᱸᱜ ᱵᱟᱝ ᱠᱚ ᱵᱟᱲᱟᱭ ᱦᱚᱪᱚ ᱟᱠᱟᱫ ᱠᱚᱣᱟ, ᱡᱟᱦᱟᱸ ᱫᱚ 15 ᱛᱟᱹᱨᱤᱠᱷ ᱜᱮ ᱦᱟᱸᱜ ᱚᱱᱟ ᱨᱮᱭᱟᱜ ᱮᱞᱟᱣᱩᱱᱥᱢᱮᱱᱴ ᱦᱩᱭᱩᱜᱼᱟ᱾ ᱛᱚ ᱫᱟᱫᱟ, ᱱᱤᱛᱚᱜ ᱥᱚᱢᱟᱡᱽ ᱨᱮ ᱧᱮᱞᱚᱜ ᱠᱟᱱᱟ ᱥᱮ ᱟᱵᱚ ᱥᱟᱱᱛᱟᱞ ᱥᱚᱢᱟᱡᱽ ᱨᱮ, ᱠᱷᱟᱥ ᱠᱟᱛᱮ ᱟᱛᱳ ᱫᱤᱥᱚᱢ ᱨᱮ, ᱛᱚ ᱟᱛᱳ ᱫᱤᱥᱚᱢ ᱨᱮ ᱧᱮᱞᱚᱜᱼᱟ ᱚᱞ ᱯᱟᱲᱦᱟᱣ ᱤᱫᱤ ᱠᱟᱛᱮ ᱦᱚᱲ ᱠᱚᱣᱟᱜ ᱱᱤᱛᱚᱜ ᱠᱟᱹᱡ ᱠᱟᱹᱡ ᱛᱮ ᱧᱮᱞᱚᱜ ᱠᱟᱱᱟ ᱠᱚ ᱵᱟᱹᱜᱤ ᱤᱫᱤᱭᱮᱫᱼᱟ ᱥᱮ ᱡᱩᱣᱟᱹᱱ ᱠᱚ ᱵᱟᱝ ᱠᱚ ᱚᱱᱟ ᱠᱚ ᱥᱮᱫ ᱠᱚ ᱞᱟᱣᱮᱨᱚᱜ ᱠᱟᱱᱟ᱾ ᱛᱚ ᱱᱤᱛᱚᱜ ᱟᱢ ᱧᱮᱞᱛᱮ ᱥᱮ ᱟᱢᱟᱜ ᱠᱟᱛᱷᱟ ᱟᱸᱡᱚᱢ ᱠᱟᱛᱮ ᱩᱱᱠᱩ ᱢᱤᱫ ᱵᱟᱨ ᱠᱟᱛᱷᱟ ᱡᱟᱦᱟᱱ ᱚᱱᱠᱟ ᱠᱟᱛᱷᱟ ᱞᱟᱹᱭ ᱟᱠᱚ ᱢᱮ ᱡᱮ ᱟᱢ ᱠᱟᱛᱷᱟ ᱟᱸᱡᱚᱢ ᱠᱟᱛᱮ ᱡᱮᱢᱚᱱ ᱩᱱᱠᱩ ᱯᱟᱲᱦᱟᱜ ᱨᱮ ᱥᱮ ᱱᱚᱝᱠᱟ ᱪᱟᱹᱠᱨᱤ ᱞᱟᱭᱤᱱ ᱨᱮ ᱦᱤᱡᱩᱜ ᱨᱮᱭᱟᱜ ᱠᱚ ᱠᱩᱨᱩᱢᱩᱴᱩ ᱫᱟᱲᱮᱜ᱾ ᱥᱟᱹᱨᱤ ᱠᱟᱛᱷᱟ ᱠᱟᱱ ᱜᱮᱭᱟ, ᱚᱞ ᱯᱟᱲᱦᱟᱣ ᱠᱟᱛᱮ ᱢᱤᱫᱴᱮᱡ ᱯᱨᱮᱥᱟᱨ ᱫᱚ ᱦᱩᱭᱩᱜ ᱠᱟᱱ ᱜᱮᱭᱟ, ᱥᱳᱥᱟᱭᱴᱤ ᱠᱷᱚᱱ ᱦᱚᱸ, ᱟᱯᱱᱟᱨ ᱯᱚᱨᱤᱵᱟᱨ ᱠᱷᱚᱱ ᱦᱚᱸ, ᱟᱜᱟᱞ ᱵᱟᱜᱟᱞ ᱠᱷᱚᱱ ᱦᱚᱸ ᱦᱟᱨ ᱛᱟᱨᱟ ᱛᱮ ᱯᱨᱮᱥᱟᱨ ᱵᱟᱱᱟᱜ ᱠᱟᱱ ᱜᱮᱭᱟ᱾ ᱟᱨ ᱦᱚᱲ ᱱᱚᱣᱟ ᱦᱚᱸᱠᱚ ᱥᱚᱪᱟᱣ ᱜᱮᱭᱟ ᱠᱚ, ᱚᱞ ᱯᱟᱲᱦᱟᱣ ᱠᱟᱛᱮ ᱡᱩᱫᱤ ᱟᱢ ᱵᱟᱢ ᱥᱟᱠᱥᱮᱥᱚᱜ ᱠᱟᱱᱟ, ᱛᱚᱵᱮ ᱟᱢ ᱢᱤᱫᱴᱮᱡ ᱟᱢ ᱞᱟᱹᱭ ᱠᱟᱛᱮ ᱩᱫᱟᱦᱚᱨᱚᱱ ᱠᱚ ᱮᱢᱟ ᱠᱤ ᱱᱩᱭ ᱯᱟᱲᱦᱟᱣ ᱠᱟᱛᱮ ᱡᱩᱫᱤ ᱵᱟᱭ ᱥᱟᱠᱥᱮᱥ ᱫᱟᱲᱮᱭᱟᱫᱟ, ᱛᱚ ᱯᱷᱤᱨ ᱟᱜᱽᱞᱟ ᱡᱮᱱᱟᱨᱮᱥᱚᱱ ᱨᱮ ᱚᱱᱟ ᱨᱮᱱᱟᱜ ᱤᱯᱷᱮᱠᱴ ᱯᱟᱲᱟᱜ ᱠᱟᱱᱟ ᱠᱤ ᱩᱱᱠᱩ ᱦᱚᱸ ᱱᱚᱣᱟ ᱢᱤᱫᱴᱮᱡ ᱜᱟᱞᱟᱛ ᱤᱢᱮᱡᱽ ᱵᱮᱱᱟᱜ ᱠᱟᱱᱟ᱾ ᱛᱚ ᱚᱱᱟ ᱞᱮᱠᱟᱛᱮ ᱟᱹᱰᱤ ᱞᱮᱠᱟᱱ ᱪᱩᱱᱚᱣᱛᱤ ᱛᱟᱦᱮᱱ ᱠᱟᱱᱟ, ᱞᱮᱠᱤᱱ ᱱᱚᱣᱟ ᱪᱩᱱᱚᱣᱛᱤ ᱫᱚ ᱥᱣᱤᱠᱟᱨ ᱦᱩᱭᱩᱜ ᱜᱮᱭᱟ ᱟᱨ ᱪᱩᱱᱚᱣᱛᱤ ᱨᱮ ᱥᱚᱝᱜᱷᱚᱨᱥ ᱠᱟᱛᱮ ᱞᱟᱦᱟᱛᱮ ᱵᱟᱲᱦᱟᱜ ᱦᱩᱭᱩᱜᱼᱟ᱾ ᱟᱜᱟᱞ ᱵᱟᱜᱟᱞ ᱣᱟᱞᱟ ᱭᱟ ᱡᱚ ᱵᱷᱤ ᱱᱮᱜᱮᱴᱤᱵᱷ ᱛᱟᱦᱮᱱᱟ, ᱚᱱᱟ ᱨᱮ ᱫᱷᱮᱭᱟᱱ ᱮᱢᱟᱣᱟᱜ ᱵᱟᱝ ᱦᱩᱭᱩᱜᱼᱟ᱾ ᱠᱷᱩᱫ ᱟᱛᱢᱚᱵᱤᱥᱣᱟᱥ ᱛᱟᱦᱮᱱ ᱪᱟᱹᱦᱤ, ᱟᱯᱱᱟᱨ ᱠᱷᱩᱫ ᱨᱮ ᱵᱷᱚᱨᱚᱥᱟ ᱛᱟᱦᱮᱱ ᱪᱟᱹᱦᱤ᱾ ᱟᱨ ᱡᱮᱞᱮᱠᱟ ᱠᱚ ᱢᱮᱱ ᱠᱟᱣᱫᱟ, ᱭᱚᱫᱤ ᱢᱮᱦᱱᱚᱛ ᱠᱟᱱᱟᱢ ᱟᱢ, ᱵᱷᱟᱜᱽᱭᱚ ᱦᱚᱸ ᱥᱟᱛᱷ ᱮ ᱮᱢᱟᱣᱟᱢ ᱜᱮᱭᱟ᱾ ᱡᱮᱭᱥᱮ ᱤᱧ ᱞᱟᱹᱭᱟᱫ ᱢᱮᱭᱟ ᱥᱩᱨᱩ ᱨᱮᱜᱮ, ᱤᱧ ᱥᱟᱶᱛᱮ ᱦᱚᱸ ᱚᱱᱠᱟ ᱜᱮ ᱦᱩᱭᱱᱟ᱾ 2023 ᱨᱮ ᱟᱯᱤᱭᱟᱨᱤᱝ ᱜᱤᱧ ᱛᱟᱦᱮᱸ ᱠᱟᱱᱟ, ᱟᱯᱤᱭᱟᱨᱤᱝ ᱠᱷᱚᱱᱤᱧ ᱯᱮᱨᱮᱡ ᱞᱮᱫᱟ, ᱯᱷᱤᱨ ᱱᱚᱣᱟ ᱵᱷᱮᱠᱮᱱᱥᱤ ᱨᱮᱜᱮ ᱤᱧᱟᱹᱜ ᱠᱞᱤᱭᱟᱨ ᱮᱱᱟ᱾ ᱟᱫᱚ ᱚᱱᱟ ᱞᱮᱠᱟᱛᱮ ᱭᱚᱫᱤ ᱥᱚᱱᱫᱮᱥ ᱫᱚ ᱤᱧ ᱫᱚ ᱱᱚᱣᱟ ᱜᱤᱧ ᱮᱢᱟ ᱠᱚᱣᱟ, ᱟᱜᱟᱞ ᱵᱟᱜᱟᱞ ᱣᱟᱞᱟ ᱡᱤᱛᱱᱟ ᱵᱷᱤ ᱥᱳᱥᱟᱭᱴᱤ ᱠᱟ ᱯᱨᱮᱥᱟᱨ ᱦᱳ ᱭᱟ ᱯᱷᱤᱨ ᱟᱯᱱᱟᱨ ᱯᱚᱨᱤᱵᱟᱨ ᱠᱟ ᱯᱨᱮᱥᱟᱨ ᱦᱳ ᱭᱟ ᱯᱷᱤᱨ ᱚᱨ ᱠᱩᱪᱷ ᱵᱷᱤ ᱠᱤᱥᱤ ᱯᱨᱚᱠᱟᱨ ᱠᱟ ᱵᱷᱤ ᱯᱨᱮᱥᱟᱨ ᱨᱟᱦᱮ, ᱟᱢ ᱫᱚ ᱠᱷᱩᱫ ᱟᱯᱱᱟᱨ ᱨᱮ ᱠᱚᱱᱯᱷᱤᱰᱮᱱᱥ ᱫᱚᱦᱚᱭ ᱢᱮ, ᱦᱟᱢᱮᱥᱟ ᱢᱮᱦᱱᱚᱛ ᱠᱚᱱᱴᱤᱱᱤᱭᱩ ᱫᱚᱦᱚᱭ ᱢᱮ᱾ ᱟᱨ ᱠᱚᱱᱴᱤᱱᱤᱭᱩᱴᱤ, ᱯᱟᱲᱦᱟᱭ ᱞᱟᱭᱤᱱ ᱨᱮᱫᱚ ᱠᱚᱱᱴᱤᱱᱤᱭᱩᱴᱤ ᱟᱹᱰᱤ ᱡᱟᱹᱨᱩᱨᱤ ᱪᱤᱡᱽ ᱠᱟᱱᱟ᱾ ᱭᱚᱫᱤ ᱟᱢ ᱠᱩᱪᱷ ᱫᱤᱱᱮᱢ ᱯᱟᱲᱦᱟᱜᱼᱟ, ᱯᱷᱤᱨ ᱠᱩᱪᱷ ᱫᱤᱱ ᱵᱟᱢ ᱯᱟᱲᱦᱟᱜᱼᱟ, ᱛᱟᱵ ᱫᱚ ᱯᱷᱤᱨ ᱥᱟᱠᱥᱮᱥ ᱛᱷᱚᱲᱟ ᱵᱤᱞᱚᱢ ᱧᱚᱜ ᱛᱮᱜᱮ ᱧᱟᱢᱚᱜᱼᱟ᱾ ᱟᱫᱚ ᱚᱱᱟ ᱞᱮᱠᱟᱛᱮ ᱡᱩᱫᱤ ᱟᱢ ᱠᱚᱱᱴᱤᱱᱤᱭᱩᱴᱤ ᱢᱮᱱᱴᱮᱱ ᱠᱟᱛᱮᱢ ᱫᱚᱦᱚᱭᱟ, ᱦᱟᱢᱮᱥᱟ ᱟᱢ ᱥᱮᱞᱯᱷ ᱠᱚᱱᱯᱷᱤᱰᱮᱱᱥ ᱠᱮ ᱥᱟᱛᱷ ᱮᱢ ᱯᱟᱲᱦᱟᱜᱼᱟ, ᱛᱟᱵ ᱫᱚ ᱯᱷᱤᱨ ᱱᱤᱥᱪᱤᱛ ᱨᱩᱯ ᱛᱮ ᱟᱢ ᱥᱚᱯᱷᱚᱞᱛᱟᱢ ᱧᱟᱢ ᱜᱮᱭᱟ᱾ ᱟᱨ ᱡᱟᱹᱨᱩᱨᱤ ᱛᱟᱦᱮᱱ ᱠᱟᱱᱟ ᱡᱤᱛᱱᱟ ᱥᱤᱞᱮᱵᱟᱥ ᱧᱮᱞ ᱪᱟᱹᱦᱤ ᱠᱟᱱᱟ, ᱟᱨ ᱥᱤᱞᱮᱵᱟᱥ ᱨᱮᱱᱟᱜ ᱡᱚ ᱨᱤᱞᱮᱵᱷᱮᱱᱴ ᱪᱤᱡᱽ ᱛᱟᱦᱮᱱ ᱠᱟᱱᱟ, ᱚᱱᱟ ᱰᱤᱴᱮᱞ ᱨᱮ ᱯᱟᱲᱦᱟᱜ ᱪᱟᱹᱦᱤ ᱠᱟᱱᱟ, ᱰᱤᱯᱞᱤ ᱯᱟᱲᱦᱟᱜ ᱪᱟᱹᱦᱤ ᱠᱟᱱᱟ᱾ ᱮᱭᱥᱟ ᱫᱚ ᱵᱟᱝ ᱠᱟᱱᱟ ᱯᱷᱟᱥᱴ ᱨᱮᱜᱮ ᱟᱢᱮᱢ ᱴᱟᱨᱜᱮᱴ ᱠᱮᱫᱟ, ᱤᱧ ᱫᱚ ᱮᱠᱡᱟᱢ ᱯᱚᱭᱮᱱᱴ ᱚᱯᱷ ᱵᱷᱤᱭᱩ ᱛᱤᱧ ᱯᱟᱲᱦᱟᱜ ᱠᱟᱱᱟ, ᱭᱟ ᱯᱷᱤᱨ ᱮᱠᱡᱟᱢ ᱨᱮ ᱡᱮᱭᱥᱟ ᱠᱚᱥᱪᱮᱱ ᱠᱚ ᱠᱩᱞᱤᱭᱟ, ᱰᱟᱭᱨᱮᱠᱴ ᱚᱱᱠᱟᱱ ᱠᱚᱥᱪᱮᱱ ᱤᱧ ᱯᱟᱲᱦᱟᱜᱼᱟ᱾ ᱛᱚ ᱚᱱᱠᱟ ᱨᱮᱫᱚ ᱠᱟᱹᱦᱤ ᱱᱟ ᱠᱟᱹᱦᱤ ᱦᱳ ᱥᱟᱠᱛᱟ ᱦᱟᱭ ᱟᱢ ᱥᱟᱶᱛᱮ ᱠᱩᱪᱷ ᱥᱚᱢᱚᱥᱭᱟ ᱦᱩᱭ ᱫᱟᱲᱮᱭᱟᱜᱼᱟ, ᱞᱮᱠᱤᱱ ᱡᱩᱫᱤ ᱟᱢ ᱯᱩᱨᱟᱹ ᱥᱤᱞᱮᱵᱟᱥ ᱛᱷᱨᱩ ᱟᱣᱩᱴ ᱮᱢ ᱯᱟᱲᱦᱟᱜᱼᱟ, ᱯᱩᱨᱟᱹ ᱰᱤᱴᱮᱞ ᱨᱮᱢ ᱯᱟᱲᱦᱟᱜᱼᱟ, ᱛᱟᱵ ᱫᱚ ᱯᱷᱤᱨ ᱠᱳᱭ ᱫᱤᱠᱠᱚᱛ ᱵᱟᱝ ᱦᱩᱭ ᱟᱢᱟ, ᱟᱨᱟᱢ ᱛᱮ ᱟᱥᱟᱱᱤ ᱛᱮ ᱟᱢ ᱥᱟᱠᱥᱮᱥ ᱫᱟᱲᱮᱭᱟᱜ ᱟᱢ᱾ ᱛᱚ ᱫᱟᱫᱟ, ᱠᱷᱟᱴᱚ ᱢᱟᱪᱷᱟᱛᱮ ᱟᱢᱟᱜ ᱩᱯᱨᱩᱢ ᱮᱢ ᱞᱟᱹᱭ ᱠᱟᱜᱼᱟ᱾ ᱦᱳᱭ, ᱤᱧ ᱫᱚ ᱧᱩᱛᱩᱢ ᱢᱚᱦᱮᱥ ᱦᱟᱸᱥᱫᱟ, ᱟᱛᱳ ᱢᱳᱦᱚᱱᱯᱩᱨ, ᱡᱤᱨᱳ ᱵᱟᱡᱟᱨ, ᱡᱷᱟᱞᱟᱠᱰᱤᱦᱟ ᱯᱚᱧᱪᱟᱭᱮᱛ ᱯᱟᱲᱟᱜ ᱠᱟᱱᱟ, ᱵᱮᱝᱜᱟᱵᱟᱫᱽ ᱯᱨᱚᱠᱷᱚᱸᱰ, ᱜᱤᱨᱤᱰᱤ ᱰᱤᱥᱴᱨᱤᱠᱴ᱾ ᱟᱹᱰᱤ ᱟᱹᱰᱤ ᱥᱟᱨᱦᱟᱣ ᱫᱟ᱾ ᱛᱚ ᱥᱟᱹᱨᱤᱜᱮ ᱱᱩᱭ ᱫᱟᱫᱟ ᱠᱷᱚᱡ ᱵᱚᱱ ᱟᱸᱡᱚᱢ ᱠᱮᱜᱼᱟ ᱡᱮ ᱡᱟᱦᱟᱱᱟᱜ ᱠᱟᱹᱢᱤ ᱜᱮ ᱡᱩᱫᱤ ᱠᱩᱨᱩᱢᱩᱴᱩ ᱵᱚᱱ ᱠᱟᱹᱢᱤᱭᱟ, ᱮᱱᱠᱷᱟᱡ ᱢᱤᱫ ᱫᱤᱱ ᱟᱵᱚ ᱚᱱᱟ ᱡᱟᱭᱜᱟ ᱨᱮᱵᱚᱱ ᱥᱮᱴᱮᱨ ᱫᱟᱲᱮᱭᱟᱜᱼᱟ ᱡᱟᱦᱟᱸ ᱫᱚ ᱟᱵᱚᱣᱟᱜ ᱞᱟᱡᱽ ᱛᱟᱦᱮᱱ ᱠᱟᱱ᱾ ᱢᱮᱱᱠᱷᱟᱡ ᱚᱱᱟ ᱞᱟᱹᱜᱤᱫ ᱛᱮ ᱢᱤᱫ ᱨᱤᱠᱤᱲ ᱟᱨ ᱠᱩᱨᱩᱢᱩᱴᱩ ᱠᱟᱹᱢᱤ ᱨᱮ ᱞᱟᱜᱟᱣ ᱟᱠᱟᱫ, ᱪᱷᱩᱴᱟᱹᱣ ᱟᱠᱟᱫ ᱛᱟᱦᱮᱱᱟ, ᱛᱚᱵᱮ ᱨᱮᱜᱮ ᱟᱵᱚ ᱚᱱᱟ ᱫᱷᱟᱹᱨᱤᱡ ᱵᱚᱱ ᱥᱮᱴᱮᱨ ᱫᱟᱲᱮᱭᱟᱜᱼᱟ᱾ ᱢᱟ ᱮᱱᱠᱷᱟᱡ ᱧᱮᱞ ᱟᱠᱟᱫ ᱧᱮᱞ ᱛᱟᱦᱮᱱ ᱯᱮ ᱥᱟᱱᱛᱟᱞᱤ GRD news, ᱟᱨᱦᱚᱸ ᱵᱚᱱ ᱧᱟᱯᱟᱢᱟ ᱱᱚᱝᱠᱟ ᱜᱮ ᱫᱚᱦᱲᱟ ᱵᱷᱤᱰᱤᱭᱳ ᱨᱮ᱾ ᱡᱚᱦᱟᱨ᱾